ᱠᱮᱴᱮᱡ ᱦᱩᱭᱩᱜ ᱠᱟᱱ, ᱵᱟᱝ ᱫᱚ ᱢᱟᱹᱡᱷᱤ ᱯᱟᱨᱜᱟᱱᱟ ᱠᱚ ᱠᱮᱴᱮᱡᱚᱜ ᱠᱟᱱ, ᱵᱟᱝ ᱫᱚ ᱱᱚᱰᱮᱱ ᱠᱚ ᱚᱞ ᱯᱟᱲᱦᱟᱣ ᱠᱩᱲᱤ ᱠᱚᱲᱟ ᱠᱚ ᱱᱚᱠᱨᱤ ᱠᱚ ᱧᱟᱢᱮᱫ ᱠᱟᱱ, ᱪᱮᱫ ᱦᱚᱸ ᱵᱟᱝ ᱦᱩᱭᱩᱜ ᱠᱟᱱᱟ᱾ ᱚᱱᱟ ᱤᱭᱟᱹᱛᱮ ᱜᱚᱴᱟ ᱫᱤᱥᱚᱢ ᱠᱷᱚᱡ ᱜᱮ, ᱭᱟᱱᱤ ᱡᱷᱟᱲᱠᱷᱚᱸᱰ ᱨᱮᱱᱟᱜ ᱯᱩᱨᱟᱹ ᱯᱨᱚᱫᱮᱥ ᱠᱷᱚᱡ ᱱᱚᱣᱟ ᱡᱤᱱᱤᱥ ᱨᱚᱲᱚᱜᱚᱜ ᱠᱟᱱᱟ᱾ ᱟᱨ ᱚᱱᱟ ᱥᱮᱸᱜᱮᱞ ᱜᱮ ᱛᱮᱦᱮᱧ ᱟᱵᱚ ᱱᱚᱰᱮ ᱯᱟᱹᱠᱩᱲ ᱠᱷᱚᱡ ᱵᱚᱱ ᱩᱥᱠᱩᱨᱟᱜᱼᱟ, ᱡᱮᱢᱚᱱ ᱟᱵᱚᱣᱟᱜ ᱠᱟᱛᱷᱟ ᱱᱚᱣᱟ ᱨᱮ ᱫᱟᱢ ᱦᱩᱭᱩᱜ ᱟᱨ ᱯᱨᱚᱵᱷᱟᱣᱥᱟᱞᱤ ᱵᱮᱱᱟᱜ᱾ ᱱᱚᱣᱟ ᱡᱤᱱᱤᱥ ᱞᱟᱹᱜᱤᱫ ᱜᱮ ᱛᱮᱦᱮᱧ ᱟᱞᱮ ᱠᱚᱞᱮᱡᱽ ᱠᱷᱚᱡ ᱞᱮ ᱩᱰᱩᱠ ᱟᱠᱟᱱᱟ᱾ ᱟᱹᱰᱤ ᱜᱟᱱ ᱟᱹᱛᱩ ᱢᱮᱱᱟᱜ ᱛᱟᱵᱚᱱᱟ ᱵᱤᱨ ᱠᱚᱪᱟ, ᱵᱩᱨᱩ ᱠᱚᱪᱟ ᱨᱮ᱾ ᱚᱱᱟ ᱠᱚ ᱟᱹᱛᱩ ᱨᱮᱱ ᱫᱚ ᱚᱠᱟ ᱞᱮᱠᱟ ᱛᱮᱜᱮ ᱵᱟᱠᱚ ᱵᱟᱰᱟᱭ ᱛᱤᱭᱳᱜ ᱮᱫᱟ᱾ ᱛᱮᱦᱮᱧ ᱚᱱᱟ ᱠᱩᱨᱩᱢᱩᱴᱩ ᱢᱮᱱᱟᱜ ᱛᱟᱞᱮᱭᱟ, ᱦᱟᱨ ᱟᱹᱛᱩ ᱨᱮ ᱪᱟᱞᱟᱣ ᱠᱟᱛᱮ, ᱦᱟᱨ ᱢᱟᱹᱡᱷᱤ ᱴᱷᱮᱡ ᱪᱟᱞᱟᱣ ᱠᱟᱛᱮ ᱱᱚᱣᱟ ᱡᱤᱱᱤᱥ ᱞᱟᱹᱭ ᱥᱟᱰᱮ᱾ ᱟᱨ ᱢᱟᱹᱡᱷᱤ ᱦᱟᱲᱟᱢ ᱠᱚᱴᱷᱮᱡ ᱱᱤᱭᱟᱹ ᱜᱮ ᱟᱨᱚᱡᱽ ᱛᱟᱦᱮᱱ ᱠᱟᱱᱟ ᱡᱮ ᱡᱚᱛᱚ ᱦᱚᱲ ᱥᱚᱸᱜᱮ ᱟᱞᱮ ᱛᱮᱦᱮᱧ ᱵᱟᱞᱮ ᱧᱟᱯᱟᱢ ᱫᱟᱲᱮᱭᱟᱜ ᱠᱟᱱᱟ ᱥᱮ ᱫᱤᱱ ᱦᱤᱞᱳᱜ ᱵᱟᱞᱮ ᱧᱟᱯᱟᱢ ᱫᱟᱲᱮᱭᱟᱜᱼᱟ, ᱢᱮᱱᱠᱷᱟᱱ ᱢᱟᱹᱡᱷᱤ ᱟᱯᱮ ᱱᱤᱭᱟᱹ ᱠᱩᱨᱩᱢᱩᱴᱩ ᱛᱟᱵᱚᱱ ᱯᱮ, ᱟᱯᱱᱟᱨᱟᱜ ᱟᱹᱛᱩ ᱴᱚᱞᱟ ᱨᱮ ᱢᱤᱫ ᱫᱚᱢ ᱴᱟᱢᱟᱠ ᱨᱩ ᱠᱟᱛᱮ ᱜᱟᱞᱢᱟᱨᱟᱜ ᱛᱟᱵᱚᱱ ᱯᱮ᱾ ᱟᱨ 5 ᱮᱯᱨᱤᱞ 2022, ᱚᱠᱟ ᱫᱚ ᱫᱤᱱ ᱢᱚᱝᱜᱚᱞᱵᱟᱨ ᱯᱟᱲᱟᱜ ᱠᱟᱱᱟ, ᱜᱟᱯᱟ ᱢᱮᱭᱟᱝ ᱢᱚᱝᱜᱚᱞ ᱫᱚ ᱵᱟᱝ, ᱫᱟᱨᱟᱭᱟᱜ ᱢᱚᱝᱜᱚᱞ ᱨᱮ ᱪᱟᱞᱟᱜ ᱞᱟᱹᱜᱤᱫ ᱠᱩᱨᱩᱢᱩᱴᱩᱭ ᱯᱮ᱾ ᱟᱨ ᱨᱟᱱᱤ ᱡᱳᱛᱤᱨᱢᱚᱭ ᱥᱴᱮᱰᱤᱭᱟᱢ ᱨᱮ ᱟᱵᱚ ᱵᱚᱱ ᱡᱟᱨᱣᱟᱜᱼᱟ᱾ ᱚᱸᱰᱮ ᱠᱷᱚᱡ ᱨᱮᱞᱤ ᱵᱚᱱ ᱩᱰᱩᱠᱟ, ᱯᱩᱨᱟᱹ ᱵᱟᱡᱟᱨ ᱵᱚᱱ ᱨᱮᱞᱤᱭᱟ᱾ ᱟᱨ ᱩᱞ ᱵᱟᱜᱟᱱ ᱨᱮ ᱥᱮ ᱨᱟᱡᱟ ᱵᱟᱜᱟᱱ ᱢᱮᱱᱛᱮ ᱵᱚᱱ ᱵᱟᱰᱟᱭᱟ, ᱚᱱᱟ ᱨᱟᱡᱟ ᱵᱟᱜᱟᱱ ᱨᱮ ᱟᱵᱚ ᱟᱢ ᱥᱟᱵᱷᱟ ᱨᱮᱵᱚᱱ ᱛᱟᱵᱫᱤᱞᱟ, ᱜᱟᱞᱢᱟᱨᱟᱣ ᱚᱸᱰᱮ ᱦᱩᱭᱩᱜ ᱛᱟᱵᱚᱱᱟ᱾ ᱟᱨ ᱱᱚᱣᱟ ᱜᱟᱞᱢᱟᱨᱟᱣ ᱨᱮ ᱦᱤᱡᱩᱜ ᱛᱟᱵᱚᱱᱟ ᱟᱵᱚᱨᱮᱱ ᱵᱳᱨᱤᱭᱳ ᱠᱷᱚᱡ ᱵᱤᱫᱷᱟᱭᱚᱠ ᱞᱚᱵᱤᱱ ᱦᱮᱢᱵᱨᱚᱢ, ᱚᱠᱚᱭ ᱫᱚ ᱡᱷᱟᱲᱠᱷᱚᱸᱰ ᱨᱮ 81 ᱜᱚᱴᱮᱡ ᱵᱤᱫᱷᱟᱭᱚᱠ ᱢᱮᱱᱟᱜ ᱠᱚᱣᱟ᱾ ᱟᱨ 81 ᱜᱚᱴᱮᱡ ᱵᱤᱫᱷᱟᱭᱚᱠ ᱨᱮ ᱮᱠᱮᱱ ᱢᱤᱫᱴᱮᱡ ᱜᱮ ᱵᱤᱫᱷᱟᱭᱚᱠ ᱟᱵᱚᱣᱟᱜ ᱟᱹᱫᱤᱵᱟᱹᱥᱤ ᱨᱮᱭᱟᱜ ᱥᱮ ᱢᱩᱞᱵᱟᱹᱥᱤᱭᱟᱜ ᱦᱚᱠ ᱟᱨ ᱟᱹᱭᱫᱟᱹᱨ ᱨᱮᱭᱟᱜ ᱠᱟᱛᱷᱟᱭ ᱫᱚᱦᱚᱭᱮᱫ ᱠᱟᱱᱟ᱾ ᱵᱤᱫᱷᱟᱱ ᱥᱚᱵᱷᱟ ᱵᱷᱤᱛᱨᱤ ᱨᱮᱦᱚᱸᱭ ᱨᱚᱲᱮᱫ ᱠᱟᱱᱟ ᱟᱨ ᱵᱟᱨᱦᱮ ᱨᱮᱦᱚᱸᱭ ᱨᱚᱲᱮᱫ ᱠᱟᱱᱟ᱾ ᱟᱨ ᱛᱮᱦᱮᱧ ᱦᱚᱸ ᱱᱤᱛᱚᱜ ᱟᱵᱚ ᱠᱚ ᱛᱟᱞᱟᱨᱮ ᱨᱚᱨᱚᱲ ᱨᱮᱜᱮ ᱢᱮᱱᱟᱭᱟ, ᱢᱮᱱᱠᱷᱟᱱ ᱩᱱᱤ ᱠᱚ ᱯᱚᱥᱲᱟ ᱧᱚᱜ ᱠᱟᱫᱮ ᱛᱮ ᱫᱤᱞ ᱫᱟᱲᱮ ᱵᱟᱭ ᱟᱹᱭᱠᱟᱹᱜ, ᱫᱤᱞ ᱫᱟᱲᱮ ᱢᱮᱱᱟᱜ ᱛᱟᱭ ᱜᱮᱭᱟ, ᱢᱮᱱᱠᱷᱟᱱ ᱯᱚᱥᱲᱟ ᱠᱷᱟᱹᱛᱤᱨ ᱛᱮ ᱩᱱᱤ ᱵᱟᱠᱚ ᱞᱟᱹᱜᱩ ᱟᱠᱟᱫ ᱛᱟᱵᱚᱱᱟ ᱱᱚᱣᱟ ᱡᱤᱱᱤᱥ᱾ ᱚᱱᱟ ᱤᱭᱟᱹᱛᱮ ᱵᱚᱭᱦᱟ ᱥᱮ ᱜᱚᱜᱚ ᱛᱟᱠᱚ, ᱵᱟᱵᱟ ᱛᱟᱠᱚ, ᱡᱚᱛᱚ ᱟᱯᱮ ᱴᱷᱮᱱ ᱟᱸᱥ ᱛᱟᱦᱮᱱ ᱠᱟᱱᱟ, ᱟᱵᱚ ᱱᱚᱛᱮ ᱠᱷᱚᱱ ᱵᱚᱱ ᱜᱚᱲᱚᱣᱟᱭᱟ, ᱮᱢᱯᱤ ᱮᱢᱮᱞᱮ ᱵᱟᱠᱚ ᱜᱚᱲᱚᱣᱟᱭᱟ, ᱟᱵᱚ ᱵᱚᱱ ᱜᱚᱲᱚᱣᱟᱭᱟ, ᱢᱮᱱᱠᱷᱟᱱ ᱟᱵᱚᱣᱟᱜ ᱱᱚᱣᱟ ᱡᱤᱱᱤᱥ ᱡᱮᱢᱚᱱ ᱚᱸᱰᱮ ᱞᱟᱹᱜᱩ ᱦᱚᱪᱚ ᱫᱟᱲᱮᱭᱟᱜ᱾ 5 ᱛᱟᱹᱨᱤᱠᱷ ᱫᱚ ᱩᱱᱤ ᱚᱲᱟᱜ ᱠᱷᱚᱱ ᱩᱰᱩᱠᱚᱜ ᱠᱟᱱᱟᱭ᱾ ᱚᱲᱟᱜ ᱠᱷᱚᱱ ᱱᱚᱣᱟ ᱤᱭᱟᱹᱛᱮ ᱩᱰᱩᱠᱚᱜ ᱠᱟᱱᱟ ᱡᱮ ᱛᱤᱱ ᱦᱟᱹᱵᱤᱡ ᱱᱚᱣᱟ ᱠᱷᱟᱛᱤᱭᱟᱱ ᱵᱟᱝ ᱞᱟᱹᱜᱩᱜᱼᱟ, ᱱᱚᱣᱟ ᱠᱷᱟᱛᱤᱭᱟᱱ ᱟᱫᱷᱟᱨ ᱛᱮ ᱥᱛᱷᱟᱱᱤᱭᱚ ᱱᱤᱛᱤ ᱵᱟᱝ ᱵᱮᱱᱟᱜᱼᱟ, ᱱᱚᱰᱮᱱᱟᱜ ᱱᱤᱭᱳᱡᱚᱱ ᱱᱤᱛᱤ ᱵᱟᱝ ᱵᱮᱱᱟᱜᱼᱟ, ᱱᱚᱰᱮᱱ ᱠᱚ ᱢᱟᱹᱡᱷᱤ ᱯᱟᱨᱜᱟᱱᱟ ᱱᱚᱣᱟ ᱨᱮ ᱠᱮᱴᱮᱡ ᱫᱟᱲᱮ ᱵᱟᱭ ᱮᱢᱟᱣ ᱠᱚᱣᱟ, ᱩᱱ ᱦᱟᱹᱵᱤᱡ ᱚᱲᱟᱜ ᱠᱷᱚᱡ ᱵᱟᱹᱧ ᱨᱩᱣᱟᱹᱲᱟ ᱤᱧ᱾ ᱟᱫᱚ ᱡᱚᱵᱠᱤ ᱩᱱᱤ ᱟᱵᱚ ᱞᱟᱹᱜᱤᱫ ᱱᱩᱱᱟᱹᱜ ᱮ ᱫᱟᱭᱤ ᱠᱚᱜ ᱠᱟᱱ ᱠᱷᱟᱡ, ᱢᱤᱢᱤᱫ ᱜᱷᱟᱨᱚᱸᱡᱽ ᱨᱮ ᱢᱤᱢᱤᱫ ᱦᱚᱲ ᱞᱟᱹᱜᱤᱫ ᱱᱩᱱᱟᱹᱜ ᱮ ᱫᱟᱭᱤ ᱠᱚᱜ ᱠᱟᱱ ᱠᱷᱟᱡ, ᱟᱵᱚ ᱪᱮᱫᱟᱜ ᱢᱤᱫ ᱫᱤᱱ ᱵᱟᱵᱚᱱ ᱫᱟᱭᱤ ᱠᱚᱜᱼᱟ? ᱠᱚᱢ ᱥᱮ ᱠᱚᱢ ᱢᱤᱫ ᱫᱤᱱ ᱵᱚᱱ ᱚᱯᱥᱚᱨᱚᱜᱼᱟ ᱟᱨ ᱯᱟᱹᱠᱩᱲ ᱵᱚᱱ ᱪᱟᱞᱟᱜᱼᱟ ᱟᱨ ᱵᱚᱱ ᱦᱤᱡᱩᱜᱼᱟ᱾ ᱠᱷᱟᱹᱞᱤ ᱚᱸᱰᱮ ᱡᱟᱱ ᱥᱟᱭᱞᱟᱵ ᱵᱚᱱ ᱩᱫᱩᱜᱟ, ᱚᱸᱰᱮ ᱟᱵᱚ ᱦᱚᱲ ᱵᱚᱱ ᱩᱫᱩᱜᱟ, ᱢᱤᱰᱤᱭᱟ ᱨᱮᱵᱚᱱ ᱦᱤᱡᱩᱜᱼᱟ, ᱥᱳᱥᱟᱞ ᱢᱤᱰᱤᱭᱟ ᱨᱮᱵᱚᱱ ᱦᱤᱡᱩᱜᱼᱟ᱾ ᱟᱨ ᱱᱚᱣᱟ ᱥᱳᱥᱟᱞ ᱢᱤᱰᱤᱭᱟ ᱜᱮ ᱟᱵᱚᱣᱟᱜ ᱯᱩᱨᱟᱹ ᱫᱩᱱᱤᱭᱟᱹ ᱨᱮ ᱦᱚᱲ ᱠᱚ ᱧᱮᱞᱟ ᱡᱮ ᱯᱟᱹᱠᱩᱲ ᱡᱮᱞᱟ ᱠᱷᱚᱱ ᱦᱚᱸ ᱠᱷᱚᱡᱚᱜ ᱠᱟᱱ ᱜᱮᱭᱟ, ᱥᱮ ᱯᱩᱨᱟᱹ ᱡᱷᱟᱲᱠᱷᱚᱸᱰ ᱯᱨᱚᱫᱮᱥ ᱨᱮ ᱱᱩᱱᱟᱹᱜ ᱦᱚᱲ᱾ ᱱᱚᱣᱟ ᱦᱩᱫᱤᱥ ᱛᱟᱵᱚᱱ ᱯᱮ, ᱢᱚᱡᱽ ᱛᱮ ᱵᱚᱞᱮ ᱦᱩᱫᱤᱥ ᱯᱮ, ᱪᱮᱫ ᱠᱚ ᱪᱤᱠᱟᱹ ᱚᱱᱟ ᱨᱮ ᱵᱟᱠᱚ ᱪᱤᱠᱟᱹ ᱵᱚᱱᱟ ᱱᱚᱣᱟ᱾ ᱟᱫᱚ ᱚᱱᱟ ᱵᱟᱠᱷᱨᱟ ᱫᱚ ᱞᱟᱹᱴᱩ ᱵᱟ, ᱮᱠᱢᱟᱛᱨᱚ ᱫᱚ ᱢᱤᱫᱴᱮᱱ ᱢᱮᱱᱟᱜᱼᱟ, ᱟᱵᱚ ᱠᱮᱴᱮᱡ ᱛᱮ ᱟᱵᱚᱨᱮᱱ ᱜᱤᱫᱽᱨᱟᱹ ᱵᱮᱱᱟᱣ ᱠᱚ ᱦᱩᱭᱩᱜᱼᱟ, ᱢᱮᱱᱫᱚ ᱯᱟᱲᱦᱟᱜ ᱥᱠᱩᱞ ᱠᱩᱞ᱾ ᱡᱩᱫᱤ ᱟᱢᱨᱮᱱ ᱜᱤᱫᱽᱨᱟᱹᱢ ᱥᱤᱠᱪᱷᱤᱛ ᱫᱮ ᱠᱟᱱᱟ, ᱛᱚ ᱟᱢ ᱴᱷᱮᱱ ᱚᱱᱟ ᱟᱢᱟᱜ ᱜᱷᱟᱨᱚᱸᱡᱽ ᱨᱮ ᱚᱴᱳᱢᱮᱴᱤᱠᱞᱤ ᱥᱟᱱᱛᱤ ᱦᱤᱡᱩᱜ ᱜᱮᱭᱟ, ᱱᱚᱣᱟ ᱫᱚ ᱱᱤᱥᱪᱤᱛ ᱜᱮᱭᱟ᱾ ᱚᱱᱟ ᱜᱮᱵᱚᱱ ᱠᱚᱭᱮ ᱠᱟᱱᱟ ᱱᱤᱛᱚᱜ ᱫᱚ᱾ ᱟᱨ ᱩᱱᱤ ᱦᱚᱸ ᱚᱱᱟ ᱜᱮᱭ ᱢᱮᱱ ᱠᱟᱫᱟ, ᱚᱠᱟ ᱫᱚ ᱟᱵᱚᱣᱟᱜ ᱟᱹᱫ ᱦᱤᱞᱳᱜ ᱠᱷᱚᱡ ᱢᱮᱱᱟᱜ ᱛᱟᱵᱚᱱᱟ᱾ ᱟᱹᱫ ᱦᱤᱞᱳᱜ ᱠᱷᱚᱡ, ᱢᱟᱱᱮ ᱡᱟᱱᱟᱢ ᱦᱤᱞᱳᱜ ᱠᱷᱚᱡ ᱢᱮᱱᱟᱜ ᱛᱟᱵᱚᱱᱟ᱾ ᱟᱨ ᱱᱚᱣᱟ ᱠᱚ ᱡᱟᱱᱟᱢ ᱦᱤᱞᱳᱜ ᱠᱷᱚᱡ ᱟᱵᱚᱣᱟᱜ ᱟᱹᱨᱤᱪᱟᱹᱞᱤ ᱢᱮᱱᱟᱜ ᱛᱟᱵᱚᱱᱟ, ᱦᱮᱸ ᱥᱮ ᱵᱟᱝ? ᱰᱚᱵᱚᱜ ᱡᱚᱦᱟᱨ, ᱢᱟᱹᱡᱷᱤ ᱯᱟᱨᱜᱟᱱᱟ ᱵᱮᱵᱚᱥᱛᱷᱟ ᱢᱮᱱᱟᱜ ᱛᱟᱵᱚᱱᱟ᱾ ᱟᱫᱚ ᱢᱟᱹᱡᱷᱤ ᱯᱟᱨᱜᱟᱱᱟ ᱵᱮᱵᱚᱥᱛᱷᱟ ᱨᱮᱜᱮ ᱡᱚᱛᱚ ᱡᱤᱱᱤᱥ ᱢᱮᱱᱟᱜᱼᱟ᱾ ᱚᱱᱟ ᱠᱚ ᱥᱟᱹᱠᱛᱤ ᱛᱮ ᱵᱟᱝ ᱞᱟᱹᱜᱩ ᱠᱟᱛᱮ ᱤᱱᱟᱹ ᱠᱟᱛᱮ ᱟᱨᱦᱚᱸ ᱞᱟᱹᱲᱦᱟᱹᱭ ᱦᱩᱭᱮᱱ ᱛᱟᱵᱚᱱᱟ᱾ ᱟᱵᱚᱨᱮᱱ ᱥᱤᱫᱟᱹ ᱠᱟᱹᱱᱦᱩ ᱛᱟᱠᱚ ᱠᱚ ᱞᱟᱹᱲᱦᱟᱹᱭ ᱜᱚᱡ ᱮᱱᱟ᱾ ᱮᱥᱯᱤᱴᱤ ᱮᱠᱴ ᱵᱮᱱᱟᱣ ᱮᱱᱟ, ᱮᱥᱯᱤᱴᱤ ᱮᱠᱴ, ᱥᱤᱮᱱᱴᱤ ᱮᱠᱴ ᱵᱮᱱᱟᱣ ᱮᱱᱟ, ᱚᱱᱟ ᱦᱚᱸ ᱱᱤᱛᱚᱜ ᱢᱮᱱᱟᱜ ᱜᱮᱭᱟ ᱠᱟᱹᱱᱩᱱ ᱫᱚ, ᱢᱮᱱᱠᱷᱟᱱ ᱞᱟᱹᱜᱩ ᱵᱟᱝ ᱞᱟᱹᱜᱩ᱾ ᱚᱱᱟ ᱦᱚᱸᱭ ᱢᱮᱱ ᱠᱮᱫᱟ, ᱤᱞᱮᱠᱥᱚᱱ ᱞᱟᱦᱟᱨᱮ ᱱᱚᱣᱟ ᱡᱤᱱᱤᱥᱤᱧ ᱞᱟᱹᱜᱩᱭᱟ᱾ ᱱᱚᱰᱮᱱᱟᱜ ᱠᱷᱟᱛᱤᱭᱟᱱ ᱟᱫᱷᱟᱨ, ᱠᱷᱟᱛᱤᱭᱟᱱᱤᱧ ᱞᱟᱹᱜᱩᱭᱟ, 1932 ᱨᱮᱭᱟᱜ ᱠᱷᱟᱛᱤᱭᱟᱱ ᱟᱫᱷᱟᱨ ᱛᱮ ᱱᱤᱭᱳᱡᱚᱱ ᱱᱤᱛᱤ, ᱥᱛᱷᱟᱱᱤᱭᱚ ᱱᱤᱛᱤᱧ ᱞᱟᱹᱜᱩᱭᱟ᱾ ᱱᱚᱰᱮᱱ ᱠᱚ ᱦᱚᱲ ᱨᱳᱡᱽᱜᱟᱨᱤᱧ, ᱠᱚᱢ ᱚᱞᱚᱜ ᱯᱟᱲᱦᱟᱜ ᱦᱚᱲ ᱨᱳᱡᱽᱜᱟᱨᱤᱧ ᱮᱢᱟᱣᱟᱠᱚᱣᱟ, ᱰᱷᱮᱨ ᱚᱞᱚᱜ ᱯᱟᱲᱦᱟᱜ ᱠᱩᱲᱤ ᱠᱚᱲᱟ ᱱᱚᱠᱨᱤᱧ ᱮᱢᱟᱣᱟᱠᱚᱣᱟ ᱵᱚᱪᱷᱚᱨ ᱨᱮ 5 ᱞᱟᱠᱷ ᱠᱟᱛᱮ᱾ ᱟᱨ ᱥᱛᱷᱟᱱᱤᱭᱚ ᱱᱤᱛᱤ ᱨᱮᱜᱮ ᱟᱵᱚᱣᱟᱜ ᱡᱚᱛᱚᱣᱟᱜ ᱡᱤᱱᱤᱥ ᱦᱤᱡᱩᱜ ᱠᱟᱱᱟ᱾ ᱢᱟᱹᱡᱷᱤ ᱯᱟᱨᱜᱟᱱᱟ ᱚᱱᱟ ᱨᱮᱜᱮ ᱠᱚ ᱠᱮᱴᱮᱡᱚᱜ ᱠᱟᱱᱟ᱾ ᱩᱱᱠᱩᱣᱟᱜ ᱢᱟᱹᱡᱷᱤ ᱯᱟᱨᱜᱟᱱᱟ ᱮᱥᱯᱤᱴᱤ ᱮᱠᱴ ᱟᱨ ᱥᱤᱮᱱᱴᱤ ᱮᱠᱴ ᱤᱧ ᱠᱮᱴᱮᱡᱟ᱾ ᱢᱮᱱᱠᱷᱟᱱ ᱥᱚᱨᱠᱟᱨ ᱨᱮ ᱯᱟᱥ ᱠᱟᱛᱮ ᱵᱚᱱ ᱵᱮᱱᱟᱣ ᱠᱮᱫᱮᱭᱟ, 2 ᱵᱚᱪᱷᱚᱨ ᱵᱟᱦᱱ ᱵᱟᱦᱱᱟᱹᱭ ᱦᱩᱭᱱᱟ᱾ ᱵᱟᱝ ᱫᱚ ᱢᱟᱹᱡᱷᱤ ᱯᱟᱨᱜᱟᱱᱟ ᱠᱚᱣᱟᱜ ᱠᱟᱛᱷᱟᱭ ᱨᱟᱠᱟᱵᱮᱫ ᱠᱟᱱ, ᱵᱟᱝ ᱫᱚ ᱱᱚᱠᱨᱤ ᱪᱟᱹᱠᱨᱤ ᱨᱮᱱᱟᱜ ᱠᱟᱛᱷᱟᱭ ᱨᱟᱠᱟᱵᱮᱫ ᱠᱟᱱ, ᱵᱟᱝ ᱫᱚ ᱟᱵᱚᱣᱟᱜ ᱯᱚᱨᱚᱵᱽ ᱯᱚᱨᱵᱟᱥ ᱟᱹᱨᱤᱪᱟᱹᱞᱤ ᱨᱮᱱᱟᱜ ᱠᱟᱛᱷᱟᱭ ᱨᱟᱠᱟᱵᱮᱫ ᱠᱟᱱ, ᱚᱠᱟᱴᱟᱜ ᱜᱮ ᱵᱟᱭ ᱨᱚᱲᱮᱫ᱾ ᱟᱫᱚ ᱫᱩᱠ ᱫᱚ ᱱᱚᱜᱼᱚ ᱱᱚᱣᱟ ᱜᱮ ᱟᱹᱭᱠᱟᱹᱜ ᱠᱟᱱᱟ᱾ ᱟᱫᱚ ᱟᱛᱳ ᱚᱲᱟᱜ ᱨᱮᱯᱮ ᱛᱟᱦᱮᱱ ᱠᱟᱱ ᱛᱟᱵᱚᱱᱟ, ᱟᱯᱮ ᱢᱟ ᱟᱹᱰᱤ ᱡᱟᱹᱥᱛᱤ ᱵᱟᱯᱮ ᱧᱮᱞᱮᱫ ᱠᱟᱱ ᱛᱟᱵᱚᱱᱟ ᱫᱤᱥᱚᱢ ᱫᱩᱱᱤᱭᱟᱹ ᱨᱮ ᱪᱮᱫ ᱞᱮᱠᱟ ᱦᱩᱭᱩᱜ ᱠᱟᱱᱟ᱾ ᱥᱚᱢᱚᱭ ᱨᱮᱵᱚᱱ ᱪᱟᱥᱚᱜ ᱠᱟᱱᱟ, ᱥᱚᱢᱚᱭ ᱛᱤᱭᱳᱜᱚᱜ ᱠᱟᱱᱟ, ᱯᱚᱨᱚᱵᱽ ᱯᱚᱨᱵᱟᱥᱚᱜ ᱠᱟᱱᱟ ᱵᱚᱱ, ᱥᱚᱦᱨᱟᱭᱚᱜ ᱠᱟᱱᱟ ᱵᱚᱱ, ᱮᱱᱮᱡ ᱥᱮᱨᱮᱧ ᱪᱟᱵᱟ᱾ ᱢᱮᱱᱠᱷᱟᱱ ᱵᱟᱹᱭ ᱵᱟᱹᱭ ᱛᱮ ᱱᱚᱣᱟ ᱫᱚᱠᱚ ᱞᱟᱜᱟ ᱢᱤᱫ ᱴᱷᱮᱡ ᱪᱟᱵᱟᱣ ᱟᱠᱟᱫ ᱛᱟᱵᱚᱱᱟ᱾ ᱱᱚᱣᱟ ᱫᱚ ᱢᱩᱪᱟᱹᱫ ᱴᱷᱤᱠ ᱠᱟᱱ ᱛᱟᱵᱚᱱᱟ ᱱᱟᱦᱟᱜ᱾ ᱟᱫᱚ ᱱᱚᱣᱟ ᱠᱚ ᱡᱤᱱᱤᱥ ᱟᱵᱚ ᱪᱤᱠᱟ ᱛᱮᱵᱚᱱ ᱵᱟᱧᱪᱟᱣ ᱫᱚᱦᱚᱭᱟ, ᱱᱤᱛᱚᱜ ᱚᱱᱟ ᱞᱟᱹᱜᱤᱫ ᱜᱮ ᱟᱵᱚᱨᱮᱱ ᱦᱟᱨ ᱠᱚᱱᱟ ᱠᱷᱚᱡ, ᱡᱷᱟᱲᱠᱷᱚᱸᱰ ᱫᱤᱥᱚᱢ ᱨᱮᱭᱟᱜ ᱜᱚᱴᱟ ᱠᱷᱚᱡ, ᱦᱟᱱᱛᱮ ᱨᱟᱸᱪᱤ ᱱᱟᱠᱷᱟ ᱠᱷᱚᱡ ᱦᱚᱸ, ᱱᱟᱛᱮ ᱠᱷᱚᱡ, ᱢᱟᱱᱮ ᱯᱩᱨᱟᱹ ᱡᱷᱟᱲᱠᱷᱚᱸᱰ ᱠᱷᱚᱡ ᱱᱚᱣᱟ ᱡᱤᱱᱤᱥ ᱨᱚᱨᱚᱲ ᱠᱚ ᱮᱦᱚᱵ ᱟᱠᱟᱱᱟ᱾ ᱟᱨ ᱨᱚᱨᱚᱲ ᱛᱮᱜᱮ ᱢᱮᱱᱟᱜ ᱠᱚᱣᱟ᱾ ᱞᱟᱹᱲᱦᱟᱹᱭ ᱢᱮᱱᱛᱮ ᱡᱷᱟᱲᱠᱷᱚᱸᱰ ᱫᱤᱥᱚᱢ ᱨᱮᱱ ᱦᱚᱲ ᱫᱚ ᱞᱟᱹᱲᱦᱟᱹᱭ ᱡᱟᱹᱛ ᱠᱟᱱᱟ ᱵᱚᱱ᱾ ᱟᱹᱰᱤ ᱫᱤᱱ ᱠᱷᱚᱡ ᱞᱟᱹᱲᱦᱟᱹᱭ ᱦᱮᱡ ᱠᱟᱱᱟ, ᱱᱤᱛᱚᱜ ᱦᱚᱸ ᱞᱟᱹᱲᱦᱟᱹᱭ ᱨᱮᱜᱮ ᱢᱮᱱᱟᱜ ᱵᱚᱱᱟ ᱟᱨ ᱵᱟᱵᱚᱱ ᱛᱷᱤᱨᱚᱜᱼᱟ᱾ ᱟᱨ ᱵᱚᱱ ᱱᱤᱛ ᱵᱚᱱ ᱞᱟᱹᱲᱦᱟᱹᱭ ᱛᱷᱤᱨ ᱞᱮᱱᱠᱷᱟᱡ ᱛᱟᱭᱚᱢ ᱛᱮᱫᱚ ᱦᱚᱲ ᱦᱚᱯᱚᱱ ᱟᱹᱫᱤᱵᱟᱹᱥᱤ ᱵᱚᱱ ᱪᱟᱵᱟ ᱩᱛᱟᱹᱨᱚᱜᱼᱟ᱾ ᱟᱸᱡᱚᱢ ᱠᱟᱜ ᱜᱮᱭᱟ ᱯᱮ, ᱛᱤᱞᱠᱟᱹ ᱢᱟᱹᱡᱷᱤ ᱛᱟᱹᱠᱤᱱ ᱠᱤᱱ ᱜᱚᱡ ᱪᱟᱞᱟᱣᱱᱟ, ᱥᱟᱢ ᱯᱟᱨᱜᱟᱱᱟ ᱦᱚᱸᱭ ᱜᱚᱡ ᱪᱟᱞᱟᱣᱱᱟ᱾ ᱢᱚᱦᱮᱥᱯᱩᱨ ᱨᱮ ᱠᱤᱨᱛᱟᱹ ᱟᱹᱛᱩ ᱢᱮᱱᱟᱜᱼᱟ, ᱠᱤᱨᱛᱟᱹ ᱰᱟᱝᱨᱟ ᱯᱮ ᱟᱸᱡᱚᱢ ᱠᱟᱜ ᱜᱮᱭᱟ᱾ ᱛᱤᱱᱟᱹᱜ ᱰᱷᱮᱨ ᱦᱚᱲ ᱚᱸᱰᱮ ᱠᱚ ᱜᱚᱡ ᱞᱮᱱᱟ᱾ ᱪᱮᱫᱟᱜ ᱠᱚ ᱜᱚᱡ ᱞᱮᱱᱟ? ᱟᱵᱚᱣᱟᱜ ᱦᱚᱠ ᱟᱨ ᱚᱫᱷᱤᱠᱟᱨ ᱞᱟᱹᱜᱤᱫ ᱛᱮ᱾ ᱮᱱᱦᱚᱸ ᱟᱵᱚᱨᱮᱱ ᱵᱟᱠᱚ ᱯᱟᱹᱪᱷᱞᱟᱹᱜ ᱠᱟᱱᱟ᱾ ᱟᱨ ᱥᱚᱨᱠᱟᱨ ᱦᱚᱸ ᱟᱵᱚᱣᱟᱜ ᱮᱢᱟᱵᱚᱱ ᱠᱟᱱ ᱜᱮᱭᱟ ᱠᱚ, ᱢᱮᱱᱠᱷᱟᱱ ᱵᱟᱹᱭ ᱵᱟᱹᱭ ᱛᱮ ᱛᱷᱚᱲᱟ ᱫᱤᱱ ᱵᱟᱫ ᱚᱱᱟ ᱫᱚᱠᱚ ᱪᱤᱠᱟᱹᱭᱮᱫᱟ, ᱱᱤᱥᱠᱨᱤᱭᱟᱭᱮᱫ ᱠᱟᱱᱟ ᱠᱚ, ᱵᱟᱠᱚ ᱞᱟᱹᱜᱩᱭᱮᱫ ᱠᱟᱱᱟ᱾ ᱱᱚᱣᱟ ᱠᱚᱨᱮ ᱦᱚᱸ ᱟᱯᱮ ᱱᱤᱛᱚᱜ ᱪᱟᱞᱟᱜ ᱦᱤᱡᱩᱜ ᱨᱮ ᱛᱤᱱᱟᱹᱜ ᱯᱮ ᱠᱚᱥᱴᱚ ᱠᱟᱱᱟ᱾ ᱦᱟᱱᱛᱮ ᱠᱚ ᱢᱮᱱᱫᱟ ᱟᱵᱚᱣᱟᱜ ᱥᱚᱨᱠᱟᱨ, ᱟᱵᱚᱣᱟᱜ ᱨᱟᱡᱽ, ᱦᱮᱸ ᱥᱮ ᱵᱟᱝ? ᱟᱨ ᱟᱯᱮ ᱫᱚ ᱱᱚᱜᱼᱚ ᱱᱚᱝᱠᱟᱱ ᱡᱟᱭᱜᱟ ᱨᱮ ᱢᱮᱱᱟᱜ